ᱥᱟᱱᱛᱟᱲ ᱱᱮᱛᱟ ᱢᱚᱭᱩᱨᱵᱷᱚᱸᱡᱽ ᱨᱤᱱ᱾ ᱪᱟᱞᱟᱜ ᱟᱠᱚ, ᱢᱳᱵᱟᱭᱤᱞ ᱠᱚ ᱧᱮᱞᱟ, ᱦᱟᱱᱮ ᱤᱝᱞᱤᱥ ᱯᱷᱤᱞᱢ ᱠᱚ ᱧᱮᱞᱟ, ᱫᱩᱫᱽᱲᱩᱢ ᱟᱠᱚ ᱜᱟᱸᱡᱟ ᱧᱩ ᱠᱟᱛᱮ᱾ ᱡᱷᱚᱛᱚ ᱥᱟᱱᱛᱟᱲ ᱱᱮᱛᱟ ᱢᱚᱭᱩᱨᱵᱷᱚᱸᱡᱽ ᱨᱤᱱ᱾ ᱚᱠᱟᱨᱮ ᱚᱞ ᱪᱤᱠᱤ ᱞᱚᱦᱚᱢᱮᱱ ᱞᱟᱸᱰᱟᱨᱮᱱ ᱠᱚ, ᱚᱠᱚᱭ ᱦᱚᱸ ᱢᱤᱫ ᱫᱤᱱ ᱜᱟᱱ ᱴᱮᱵᱩᱞ ᱫᱮᱡ ᱠᱟᱛᱮ ᱠᱚᱵᱤᱱ ᱧᱮᱞ ᱟᱠᱟᱫ ᱠᱚᱣᱟ? ᱢᱤᱫ ᱫᱤᱱ ᱜᱟᱱ ᱚᱠᱚᱭ ᱥᱟᱱᱛᱟᱲ ᱢᱚᱱᱛᱨᱤ ᱦᱩ ᱦᱟᱨᱞᱟ ᱵᱤᱱ ᱟᱸᱡᱚᱢ ᱟᱠᱟᱫ? ᱥᱩᱨᱚ ᱨᱟᱩᱛᱨᱟᱭ ᱫᱚ ᱦᱩ ᱦᱟᱨᱞᱟᱭᱟ, ᱥᱟᱱᱛᱟᱲ ᱱᱮᱛᱟ ᱫᱚ ᱚᱠᱚᱭ ᱦᱚᱸ ᱵᱟᱠᱚ ᱦᱩ ᱦᱟᱨᱞᱟᱭᱟ᱾ ᱵᱟᱥᱚᱱᱛᱤ ᱦᱮᱢᱵᱨᱚᱢᱮ ᱢᱚᱱᱛᱨᱤ ᱟᱠᱟᱱᱟ, ᱩᱱᱤ ᱥᱟᱞᱟ ᱵᱩᱥᱩᱵ ᱩᱫ ᱦᱮᱰᱢᱟᱥᱴᱟᱨ ᱮᱢᱟᱫ ᱫᱮᱛᱮ ᱥᱚᱥᱴᱚ ᱠᱞᱟᱥ ᱮ ᱚᱞ ᱟᱠᱟᱫᱼᱟ᱾ ᱥᱟᱱᱟᱢ ᱫᱤᱥᱚᱢ ᱯᱮᱲᱟ ᱢᱤᱨᱛᱷᱤᱠᱟ ᱨᱤᱱ ᱡᱟᱦᱟᱸ ᱜᱮ ᱟᱹᱫᱤᱵᱟᱹᱥᱤ ᱥᱟᱱᱛᱟᱲ ᱦᱚᱲ ᱠᱚ ᱢᱮᱱᱟᱜ ᱠᱚᱣᱟ, ᱟᱹᱞᱤᱧ ᱯᱟᱦᱴᱟ ᱠᱷᱚᱱ, ᱡᱚᱜᱽᱫᱤᱥ ᱢᱩᱨᱢᱩ ᱯᱟᱦᱴᱟ ᱠᱷᱚᱱ, ᱫᱷᱚᱱᱪᱤᱛᱨᱤ ᱢᱟᱹᱡᱷᱤ ᱯᱟᱦᱴᱟ ᱠᱷᱚᱱ ᱢᱟᱨᱟᱝ ᱵᱩᱨᱩ ᱴᱷᱮᱱ ᱱᱮᱦᱚᱨᱚᱜ ᱠᱟᱱᱟ, ᱩᱱᱠᱩᱣᱟᱜ ᱟᱜᱟᱢ ᱰᱟᱦᱟᱨ ᱡᱮᱢᱚᱱ ᱛᱟᱲᱟᱢ ᱰᱟᱦᱟᱨ ᱥᱩᱠ ᱜᱮ ᱛᱟᱦᱮᱱ ᱢᱟ᱾ ᱜᱚᱢᱠᱮ, ᱛᱮᱦᱮᱧ ᱞᱮᱠᱟᱱᱟᱜ ᱫᱤᱱ ᱨᱮ ᱱᱚᱰᱮ ᱱᱮᱛᱟ ᱠᱚ ᱱᱮᱣᱛᱟ ᱞᱮᱱᱟ, ᱵᱟᱝ ᱠᱚ ᱥᱮᱴᱮᱨ ᱞᱮᱱᱟ, ᱞᱟᱡᱟᱣ ᱠᱟᱛᱷᱟ᱾ ᱞᱟᱡᱟᱣ ᱠᱟᱛᱷᱟ, ᱡᱚᱛᱚ ᱢᱚᱭᱩᱨᱵᱷᱚᱸᱡᱽ ᱨᱮᱱ ᱡᱷᱚᱛᱚ ᱢᱟᱹᱡᱷᱤ ᱠᱚ ᱦᱮᱡ ᱞᱮᱱᱟ, ᱢᱮᱱᱠᱷᱟᱱ ᱫᱚ ᱥᱩᱫᱟᱹᱢ ᱢᱟᱹᱨᱰᱤ ᱠᱚ ᱱᱮᱣᱛᱟ ᱞᱮᱫᱮᱭᱟ, ᱥᱩᱫᱟᱹᱢ ᱢᱟᱹᱨᱰᱤ ᱦᱚᱸ ᱵᱟᱭ ᱦᱮᱡ ᱞᱮᱱᱟ᱾ ᱯᱨᱚᱠᱟᱥ ᱥᱚᱨᱮᱱ ᱠᱚ ᱱᱮᱣᱛᱟ ᱞᱮᱫᱮᱭᱟ, ᱩᱱᱤ ᱦᱚᱸ ᱵᱟᱭ ᱦᱮᱡ ᱞᱮᱱᱟ᱾ ᱵᱚᱵᱤ ᱫᱟᱥ ᱠᱚ ᱱᱮᱣᱛᱟ ᱞᱮᱫᱮᱭᱟ, ᱩᱱᱤ ᱦᱚᱸ ᱵᱟᱭ ᱦᱮᱡ ᱞᱮᱱᱟ᱾ ᱪᱮᱫᱟᱜ ᱮ ᱦᱤᱡᱩᱜᱼᱟ ᱜᱚᱢᱠᱮ? ᱞᱟᱡᱟᱣ, ᱱᱩᱠᱩ ᱫᱚ ᱞᱟᱡᱟᱣ ᱥᱚᱨᱚᱢ ᱫᱚ ᱵᱟᱹᱱᱩᱜᱼᱟ᱾ ᱢᱤᱫᱴᱤᱡ ᱥᱩᱫᱟᱹᱢ ᱢᱟᱹᱨᱰᱤ ᱦᱚᱯᱚᱱ ᱮᱨᱟ ᱵᱟᱵᱲᱮ ᱴᱷᱮᱱᱮ ᱡᱟᱶᱟᱭ ᱠᱮᱫᱮᱭᱟ, ᱪᱷᱟᱹᱰᱩᱭ ᱠᱟᱛᱮ ᱦᱮᱡ ᱟᱠᱟᱱᱟᱭ, ᱵᱟᱭ ᱞᱟᱡᱟᱣ ᱟᱠᱟᱱᱟ᱾ ᱦᱮᱸ, ᱩᱱᱤ ᱟᱨ ᱪᱮᱫ ᱞᱟᱡᱟᱣ ᱮ ᱵᱩᱡᱷᱟᱹᱣᱟ ᱱᱚᱰᱮ? ᱪᱮᱫ ᱦᱚᱸ ᱵᱟᱠᱚ ᱞᱟᱡᱟᱣᱟ ᱱᱩᱠᱩ ᱥᱟᱱᱛᱟᱲ᱾ ᱞᱚᱦᱚᱢᱚᱜ ᱯᱮ, ᱞᱟᱸᱰᱟᱨᱚᱜ ᱯᱮ, ᱞᱟᱡᱟᱣ ᱜᱮ ᱵᱟᱠᱚ ᱵᱩᱡᱷᱟᱹᱣᱟ᱾ ᱡᱷᱚᱛᱚ ᱠᱷᱚᱱ ᱨᱟᱹᱥᱠᱟᱹ ᱠᱟᱛᱷᱟ ᱯᱮ ᱵᱩᱡᱷᱟᱹᱣᱟ, ᱤᱧ ᱦᱚᱸᱛᱚ ᱯᱷᱤᱴᱯᱷᱟᱴ ᱠᱚᱲᱟ ᱠᱟᱱ ᱜᱮ ᱯᱷᱤᱞᱢ᱾ ᱩᱱᱤ ᱟᱨ ᱞᱟᱡᱟᱣᱟ ᱪᱮᱫ ᱞᱮᱠᱟᱨᱮ? ᱟᱡ ᱱᱤᱛ ᱦᱚᱸ ᱵᱟᱭ ᱴᱷᱚᱢ ᱠᱟᱱᱟ᱾ ᱟᱨᱮ, ᱚᱞ ᱢᱟᱥᱴᱚᱨ ᱠᱚ ᱞᱚᱦᱚᱢ ᱞᱟᱸᱰᱟᱨ ᱦᱚᱪᱚᱱᱚ, ᱪᱮᱫ ᱦᱚᱸ ᱵᱟᱝ ᱦᱩᱭᱩᱜᱼᱟ ᱜᱚᱢᱠᱮ᱾ ᱛᱚ ᱱᱮᱛᱟ ᱠᱚ ᱱᱮᱛᱟᱨ ᱢᱟᱱᱮ ᱱᱚᱣᱟ ᱢᱟ ᱢᱚᱭᱩᱨᱵᱷᱚᱸᱡᱽ ᱠᱟᱱᱟ, ᱯᱩᱨᱟᱹ ᱥᱤᱰᱩᱞ ᱮᱨᱤᱭᱟ ᱠᱟᱱᱟ᱾ ᱱᱚᱰᱮ ᱮᱥᱴᱤ ᱠᱳᱴᱟ ᱢᱮᱱᱟᱜᱼᱟ᱾ ᱮᱥᱴᱤ ᱠᱳᱴᱟ ᱢᱮᱱᱟᱜᱼᱟ᱾ ᱢᱟᱱᱮ 2024 ᱪᱮᱫ ᱵᱤᱱ ᱞᱟᱹᱭᱟ? ᱧᱮᱞ ᱵᱤᱱ, ᱱᱩᱠᱩ ᱫᱚ ᱠᱷᱟᱹᱞᱤ ᱮᱥᱴᱤ ᱠᱳᱴᱟ᱾ ᱪᱟᱞᱟᱣᱮᱱᱟ ᱯᱩᱸᱰ ᱫᱚᱛᱚᱭ ᱦᱚᱨᱚᱜ ᱠᱮᱭᱟ ᱵᱤᱫᱷᱟᱱ ᱥᱚᱵᱷᱟ ᱨᱮ᱾ ᱢᱤᱫ ᱫᱤᱱ ᱜᱟᱱ ᱚᱠᱚᱭ ᱥᱟᱱᱛᱟᱲ ᱢᱚᱱᱛᱨᱤ ᱦᱩ ᱦᱟᱨᱞᱟ ᱵᱤᱱ ᱟᱸᱡᱚᱢ ᱟᱠᱟᱫ? ᱥᱩᱨᱚ ᱨᱟᱩᱛᱨᱟᱭ ᱫᱚ ᱦᱩ ᱦᱟᱨᱞᱟᱭᱟ, ᱥᱟᱱᱛᱟᱲ ᱱᱮᱛᱟ ᱫᱚ ᱚᱠᱚᱭ ᱦᱚᱸ ᱵᱟᱠᱚ ᱦᱩ ᱦᱟᱨᱞᱟᱭᱟ᱾ ᱪᱟᱞᱟᱜ ᱟᱠᱚ, ᱢᱳᱵᱟᱭᱤᱞ ᱠᱚ ᱧᱮᱞᱟ, ᱦᱟᱱᱮ ᱤᱝᱞᱤᱥ ᱯᱷᱤᱞᱢ ᱠᱚ ᱧᱮᱞᱟ, ᱫᱩᱫᱽᱲᱩᱢ ᱟᱠᱚ ᱜᱟᱸᱡᱟ ᱧᱩ ᱠᱟᱛᱮ᱾ ᱡᱷᱚᱛᱚ ᱥᱟᱱᱛᱟᱲ ᱱᱮᱛᱟ ᱢᱚᱭᱩᱨᱵᱷᱚᱸᱡᱽ ᱨᱤᱱ᱾ ᱟᱵᱚ ᱢᱟ ᱯᱟᱵᱟᱨ ᱢᱟ ᱠᱚ ᱮᱢᱟ ᱠᱟᱫ ᱵᱚ, ᱭᱟ, ᱦᱟᱸᱰᱮ ᱫᱚᱢ ᱠᱟᱞᱠᱟᱞᱟᱣ ᱨᱮ ᱥᱮᱱ ᱦᱩᱨᱤ ᱯᱟᱹᱴᱤ ᱜᱮ ᱵᱟᱝ᱾ ᱥᱟᱱᱛᱟᱲ ᱠᱚ ᱢᱚᱭᱩᱨᱵᱷᱚᱸᱡᱽ ᱨᱤᱱ ᱥᱟᱱᱛᱟᱲ ᱚᱠᱟᱨᱮ ᱫᱟᱜ ᱵᱟᱹᱱᱩᱜ, ᱚᱠᱟᱨᱮ ᱥᱚᱲᱚᱠ ᱵᱟᱹᱱᱩᱜ, ᱚᱠᱟᱨᱮ ᱚᱞ ᱪᱤᱠᱤ ᱞᱚᱦᱚᱢᱮᱱ ᱞᱟᱸᱰᱟᱨᱮᱱ ᱠᱚ, ᱚᱠᱚᱭ ᱦᱚᱸ ᱢᱤᱫ ᱫᱤᱱ ᱜᱟᱱ ᱴᱮᱵᱩᱞ ᱫᱮᱡ ᱠᱟᱛᱮ ᱠᱚᱵᱤᱱ ᱧᱮᱞ ᱟᱠᱟᱫ ᱠᱚᱣᱟ ᱵᱤᱫᱷᱟᱱ ᱥᱚᱵᱷᱟ ᱨᱮ? ᱪᱤᱞᱤ ᱦᱚᱸ ᱵᱟᱠᱚ ᱫᱩᱲᱩᱵᱼᱟ, ᱪᱤᱞᱤ ᱦᱚᱸ ᱵᱟᱠᱚ ᱦᱩ ᱦᱟᱨᱞᱟᱭᱟ᱾ ᱤᱱᱟᱹᱜ ᱠᱚᱢᱡᱩᱨᱤ ᱥᱟᱱᱛᱟᱲ ᱱᱮᱛᱟ ᱫᱚ᱾ ᱠᱟᱨᱚᱱ ᱱᱤᱭᱚᱢ ᱦᱩᱭᱩᱜ ᱠᱟᱱᱟ, ᱟᱵᱚ ᱡᱮᱛᱠᱤ ᱢᱮᱱᱟᱜ ᱵᱚᱱᱟ, ᱟᱵᱚ ᱦᱚᱸ ᱛᱷᱚᱝᱜᱽᱞᱚ, ᱡᱮᱛᱠᱤ ᱱᱮᱛᱟ ᱢᱚᱱᱛᱨᱤ ᱟᱠᱟᱱ, ᱮᱠᱮᱱ ᱪᱚᱛᱩᱨᱛᱷᱚ ᱯᱷᱮᱞ ᱠᱚᱠᱚ ᱮᱢᱮᱞᱮ ᱮᱢᱯᱤ ᱢᱚᱱᱛᱨᱤ ᱟᱠᱟᱱᱟ᱾ ᱥᱩᱫᱟᱹᱢ ᱢᱟᱹᱨᱰᱤ ᱵᱟᱹᱧ ᱵᱟᱲᱟᱭᱟ ᱛᱤᱱᱟᱹᱜ ᱮ ᱚᱞ ᱟᱠᱟᱫ, ᱪᱚᱛᱩᱨᱛᱷᱚᱭ ᱯᱷᱮᱞ ᱟᱠᱟᱱᱟ ᱥᱩᱫᱟᱹᱢ ᱢᱟᱹᱨᱰᱤ᱾ ᱵᱟᱥᱚᱱᱛᱤ ᱦᱮᱢᱵᱨᱚᱢᱮ ᱢᱚᱱᱛᱨᱤ ᱟᱠᱟᱱᱟ, ᱩᱱᱤ ᱥᱟᱞᱟ ᱵᱩᱥᱩᱵ ᱩᱫ ᱦᱮᱰᱢᱟᱥᱴᱚᱨ ᱮᱢᱟᱫ ᱫᱮᱛᱮ ᱥᱚᱥᱴᱚ ᱠᱞᱟᱥ ᱮ ᱚᱞ ᱟᱠᱟᱫ᱾ ᱡᱷᱚᱛᱚ ᱢᱩᱨᱠᱷᱩ ᱜᱟᱹᱰᱤᱭᱟᱹ᱾ ହାତୀ ପିଠିରେ ବାଘ ବସିଛି, ବାଘ ଉପରେ ଛେଳି, ବୈଦ ହୋଇ ଦେଖଇ ହନୁ ଗଧିଆ ବଡ଼ାର ନାଡ଼ି। ᱧᱮᱞ ᱵᱤᱱ, ᱦᱟᱹᱛᱤ ᱪᱮᱛᱟᱱ ᱨᱮ ᱢᱤᱫ ᱦᱚᱲᱮ ᱫᱩᱲᱩᱵ ᱟᱠᱟᱱᱟ, ᱢᱮᱨᱚᱢ ᱪᱮᱛᱟᱱ, ᱡᱷᱚᱛᱚ ᱠᱷᱚᱱ ᱪᱮᱛᱟᱱ ᱨᱮᱫᱚ ᱢᱮᱨᱚᱢᱮ ᱫᱩᱲᱩᱵ ᱟᱠᱟᱱᱟ᱾ ᱱᱚᱣᱟ ᱟᱹᱰᱤ ᱢᱟᱲᱟᱝ ᱠᱷᱚᱱ ᱞᱤᱧ ᱵᱟᱲᱟᱭ ᱛᱟᱦᱮᱸᱫ᱾ ᱴᱷᱤᱠ ᱚᱱᱠᱟᱱ ᱟᱵᱚ ᱢᱚᱭᱩᱨᱵᱷᱚᱸᱡᱽ ᱨᱮᱱ ᱱᱮᱛᱟ ᱠᱚᱫᱚ᱾ ᱪᱮᱫ ᱯᱮ ᱪᱤᱠᱟᱹᱭᱟ ᱦᱤᱡᱩᱜ ᱠᱟᱱ ᱫᱤᱱ? ᱧᱮᱞ ᱵᱤᱱ, ᱪᱮᱫ ᱪᱤᱠᱟᱹ ᱨᱮᱭᱟᱜ ᱢᱟᱱᱮ ᱫᱚ ᱵᱟᱹᱱᱩᱜᱼᱟ᱾ ᱵᱟᱹᱭ ᱵᱟᱹᱭ ᱛᱮ ᱱᱤᱛᱚᱜ ᱥᱤᱠᱷᱤᱛ ᱡᱮᱱᱟᱨᱮᱥᱚᱱ ᱦᱤᱡᱩᱜ ᱠᱟᱱᱟ, ᱟᱹᱰᱤ ᱠᱚ ᱥᱤᱠᱷᱤᱛᱚᱜ ᱠᱟᱱᱟ ᱠᱚᱲᱟ ᱜᱤᱫᱽᱨᱟᱹ᱾ ᱢᱟᱲᱟᱝ ᱠᱚ ᱛᱟᱦᱮᱸ ᱠᱟᱱᱟ ᱢᱤᱢᱤᱫᱴᱟᱝ ᱟᱹᱛᱩ ᱨᱮ ᱚᱠᱚᱭ ᱦᱚᱸ ᱵᱟᱹᱵᱤᱱ ᱧᱟᱢ ᱠᱚᱣᱟ ᱥᱤᱠᱷᱤᱛ ᱦᱚᱲ, ᱡᱟᱦᱟᱸ ᱯᱚᱲᱚ ᱨᱮ 1 ᱠᱤᱞᱳ ᱥᱩᱠᱨᱤ ᱡᱤᱞ ᱛᱮᱦᱚᱸ ᱠᱚ ᱮᱲᱮᱜ ᱠᱟᱱ ᱛᱟᱦᱮᱸᱫ᱾ ᱱᱤᱛᱚᱜ ᱚᱠᱚᱭ ᱦᱚᱸ ᱵᱟᱝ ᱠᱚ ᱮᱲᱮᱜᱼᱟ ᱥᱩᱠᱨᱤ ᱡᱤᱞ ᱛᱮ᱾ ᱢᱤᱢᱤᱫᱴᱟᱝ ᱟᱹᱛᱩ ᱨᱮ ᱱᱤᱛᱚᱜ ᱢᱤᱢᱤᱫᱴᱟᱝ ᱰᱚᱠᱴᱚᱨ ᱠᱚ ᱢᱟᱹᱡᱷᱤ ᱟᱠᱟᱱᱟ, ᱢᱤᱢᱤᱫᱴᱟᱝ ᱟᱹᱛᱩ ᱨᱮ ᱢᱤᱫᱴᱟᱝ ᱮᱰᱵᱷᱳᱠᱮᱴ ᱠᱚ ᱢᱟᱹᱡᱷᱤ ᱟᱠᱟᱱᱟ᱾ ᱛᱤᱱᱟᱹᱝ ᱥᱤᱠᱷᱤᱛ ᱟᱹᱛᱩ ᱵᱮᱱᱟᱣᱜ ᱠᱟᱱᱟ ᱡᱮᱱᱟᱨᱮᱥᱚᱱ ᱵᱟᱹᱭ ᱵᱟᱹᱭ ᱛᱮ᱾ ᱦᱟᱯᱮᱱ ᱫᱤᱱ ᱨᱮ 2024 ᱨᱮᱱᱟᱜ ᱡᱚᱵᱟᱵ ᱪᱮᱫ ᱞᱮᱠᱟ ᱛᱟᱦᱮᱱᱟ? ᱡᱚᱵᱟᱵ ᱛᱟᱦᱮᱱᱟ 2024 ᱨᱮ ᱵᱤᱡᱮᱰᱤ ᱥᱚᱨᱠᱟᱨ, ᱞᱟᱹᱭᱟᱵᱤᱱ ᱠᱟᱹᱱᱟᱹᱧ, ᱟᱡᱟᱜ ᱢᱤᱴᱤᱝ ᱨᱮ ᱛᱤ ᱛᱷᱟᱭᱚ ᱞᱟᱹᱜᱤᱫ ᱦᱚᱲ ᱵᱟᱭ ᱧᱟᱢ ᱠᱚᱣᱟ᱾ ᱢᱩᱱᱫᱽᱨᱤ ᱨᱮ ᱜᱷᱚᱱᱴᱤ ᱴᱷᱤᱝ ᱴᱷᱤᱝ ᱠᱚ ᱵᱟᱡᱟᱣᱟ, ᱚᱱᱟ ᱞᱟᱹᱜᱤᱫ ᱦᱚᱲ ᱵᱟᱭ ᱧᱟᱢ ᱫᱟᱲᱮᱭᱟᱠᱚᱣᱟ᱾ ᱱᱚᱣᱟ ᱫᱚ ᱚᱸᱜᱮᱧ ᱞᱤᱵᱷᱟᱹᱣ ᱠᱟᱜ ᱠᱚᱝᱜᱨᱮᱥ ᱥᱚᱨᱠᱟᱨ ᱱᱚᱝᱠᱟ ᱜᱚᱨᱵᱚ ᱞᱮᱜᱼᱟᱭ, ᱱᱩᱭ ᱟᱜᱟᱢ ᱫᱤᱱ ᱨᱮ ᱱᱚᱝᱠᱟᱜ ᱠᱟᱱᱟᱭ᱾ ᱵᱮᱝᱜᱚᱞ ᱨᱮ ᱚᱞᱪᱤᱠᱤ ᱞᱟᱦᱟᱭᱮᱱᱟ, ᱳᱰᱤᱥᱟ ᱨᱮ ᱚᱞᱪᱤᱠᱤ ᱵᱟᱝ ᱞᱟᱦᱟ᱾ ᱚᱱᱮᱧ ᱞᱟᱹᱭᱟᱫ ᱵᱤᱱ, ᱚᱞᱪᱤᱠᱤ ᱪᱮᱫ ᱞᱮᱠᱟ ᱨᱮ ᱮᱢᱮᱞ, ᱮᱢᱯᱤ, ᱡᱮᱛᱠᱤ ᱡᱤᱞᱟ ᱯᱚᱨᱤᱥᱚᱫ ᱜᱚᱨᱚᱡᱽ ᱜᱮ ᱵᱟᱹᱱᱩᱜ, ᱩᱱᱠᱩᱣᱟᱜ ᱪᱤᱱᱛᱟ ᱫᱷᱟᱨᱟ ᱵᱟᱹᱱᱩᱜᱼᱟ᱾ ᱢᱤᱫᱴᱤᱡ ᱟᱸᱡᱚᱢ ᱵᱤᱱ, ᱢᱤᱫᱴᱤᱡ ᱥᱚᱨᱯᱚᱧᱪ ᱦᱚᱸ ᱡᱩᱫᱤ ᱰᱤᱢᱟᱱᱰᱟᱭ, ᱤᱧ ᱫᱚ ᱠᱚᱞᱮᱠᱴᱚᱨ ᱴᱷᱮᱱ ᱰᱤᱢᱟᱱᱰᱟ, ᱤᱧ ᱫᱚ ᱱᱩᱠᱩ ᱚᱞᱪᱤᱠᱤ ᱢᱟᱥᱴᱚᱨ ᱠᱚ ᱠᱮ ᱚᱞᱪᱤᱠᱤ ᱵᱟᱠᱷᱨᱟ, ᱵᱟᱝᱠᱷᱟᱱ ᱫᱚ ᱵᱟᱹᱧ ᱮᱜᱽᱨᱤᱢᱮᱱᱴᱟ ᱠᱚᱞᱮᱠᱴᱚᱨ ᱴᱷᱮᱱ᱾ ᱱᱩᱠᱩ ᱢᱮᱭᱟ ᱥᱚᱨᱯᱚᱧᱪ ᱛᱮᱱᱟᱜ, ᱮᱢᱮᱞ ᱛᱮᱱᱟᱜ ᱮᱢ ᱫᱟᱲᱮᱭᱮᱱᱟ, ᱨᱟᱹᱥᱠᱟᱹ ᱪᱟᱵᱟᱭᱮᱱᱟ, ᱵᱟᱦᱟ ᱛᱷᱩᱯᱱᱟᱹᱜ ᱛᱮᱠᱚ ᱤᱭᱟᱹ ᱜᱚᱫ ᱠᱮᱫᱟ, ᱥᱟᱭᱤᱱ ᱠᱮᱜᱼᱟ ᱠᱚᱞᱮᱠᱴᱚᱨ ᱴᱷᱮᱱ, ᱵᱟᱥ ᱥᱟᱭᱤᱱ ᱠᱮᱫ ᱠᱷᱟᱱ ᱦᱩᱭᱮᱱᱟ᱾ ᱤᱧ ᱛᱮᱦᱮᱧ ᱢᱮᱱᱮᱜᱼᱟ ᱢᱤᱰᱤᱭᱟ ᱥᱟᱢᱱᱟ ᱨᱮ, ᱡᱟᱦᱟᱸᱭ ᱜᱮᱯᱮ ᱣᱟᱨᱰ ᱢᱮᱢᱵᱚᱨ ᱮᱱ, ᱡᱟᱦᱟᱸᱭ ᱜᱮᱯᱮ ᱥᱚᱨᱯᱚᱧᱪ ᱮᱱ, ᱡᱟᱦᱟᱸᱭ ᱜᱮᱯᱮ ᱡᱤᱞᱟ ᱯᱚᱨᱤᱥᱚᱫ ᱮᱢᱮᱞ ᱮᱱ ᱯᱮ, ᱰᱤᱢᱟᱱᱰ ᱫᱚᱦᱚ ᱠᱟᱛᱮ ᱮᱜᱽᱨᱤᱢᱮᱱᱴ ᱯᱮ ᱠᱚᱞᱮᱠᱴᱚᱨ ᱥᱟᱞᱟᱜ, ᱥᱚᱯᱚᱛ ᱯᱟᱴ ᱯᱮ ᱠᱚᱞᱮᱠᱴᱚᱨ ᱥᱟᱞᱟᱜ, ᱛᱟᱯᱚᱨᱮ ᱟᱯᱮᱭᱟᱜ ᱫᱟᱹᱵᱤ ᱟᱸᱡᱚᱢᱚᱜ ᱠᱟᱱᱟ ᱪᱮ? 1 ᱜᱷᱚᱱᱴᱟ ᱫᱚᱨᱠᱟᱨ, ᱰᱷᱮᱨ ᱥᱚᱢᱚᱭ ᱫᱚ ᱵᱟᱝᱟ, ᱡᱩᱫᱤ ᱤᱪᱪᱷᱟᱹ ᱥᱚᱠᱛᱤ ᱛᱟᱦᱮᱱᱟ᱾ ᱥᱟᱱᱟᱢ ᱢᱚᱭᱩᱨᱵᱷᱚᱸᱡᱽ ᱥᱟᱱᱛᱟᱲ ᱠᱚ ᱪᱮᱫ ᱵᱤᱱ ᱢᱮᱛᱟ ᱠᱚᱣᱟ? ᱢᱚᱭᱩᱨᱵᱷᱚᱸᱡᱽ ᱥᱟᱱᱛᱟᱲ ᱠᱚᱧ ᱢᱮᱛᱟ ᱯᱮᱭᱟ, ᱢᱟᱲᱟᱝ ᱫᱚᱵᱚ ᱮᱲᱮ ᱦᱚᱪᱚ ᱞᱮᱱᱟ, ᱱᱤᱛᱚᱜ ᱵᱟᱵᱚᱱ ᱮᱲᱮ ᱦᱚᱪᱚᱣᱟ, ᱵᱟᱹᱭ ᱵᱟᱹᱭ ᱛᱮ ᱪᱮᱛᱱᱟᱜ ᱯᱮ᱾ ᱥᱩᱠᱨᱤ ᱡᱤᱞ ᱛᱮ ᱵᱟᱵᱚᱱ ᱮᱲᱮ ᱦᱚᱪᱚᱣᱟ, ᱦᱟᱺᱰᱤ ᱯᱟᱹᱨᱣᱟᱹ ᱛᱮ ᱵᱟᱵᱚᱱ ᱮᱲᱮ ᱦᱚᱪᱚᱣᱟ᱾ ᱤᱧ ᱵᱟᱵᱟ ᱦᱚᱸ ᱤᱧ ᱟᱭᱳ ᱦᱚᱸᱠᱚ ᱮᱲᱮ ᱦᱚᱪᱚ ᱞᱮᱱ ᱫᱚ, ᱥᱩᱫᱟᱹᱢ ᱢᱟᱹᱨᱰᱤ ᱪᱟᱞᱟᱜ ᱤᱧ ᱟᱭᱳ ᱠᱟᱴᱟᱭ ᱟᱹᱨᱩᱵ ᱞᱮᱫᱮ ᱛᱟᱦᱮᱸᱫ ᱥᱟᱥᱟᱝ ᱟᱛᱮ, ᱩᱱᱟᱹᱜ ᱮᱲᱮ ᱦᱚᱪᱚ ᱟᱠᱟᱱᱟ ᱤᱧ ᱟᱭᱳ ᱦᱚᱸ᱾ ᱛᱚ ᱤᱧ ᱱᱮᱦᱚᱨᱚᱜ ᱠᱟᱱᱟ, ᱟᱨ ᱫᱚ ᱵᱟᱵᱚᱱ ᱮᱲᱮ ᱦᱚᱪᱚᱜᱼᱟ᱾